ᱞᱮᱠᱟ ᱢᱮᱱᱟᱜ ᱟᱠᱟᱫ ᱯᱮᱭᱟ? ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱞᱟᱭᱤᱠ ᱜᱚᱫ ᱛᱟᱵᱚᱱ ᱯᱮ, ᱡᱚᱞᱫᱤ ᱡᱚᱞᱫᱤ᱾ ᱪᱮᱫ ᱞᱮᱠᱟ ᱯᱮ ᱪᱤᱠᱟᱹ ᱵᱟᱲᱟᱭᱮᱫ ᱠᱟᱱᱟ? ᱟᱨ ᱢᱤᱫᱴᱮᱡ ᱜᱤᱫᱽᱨᱟᱹ ᱛᱟᱞᱮ ᱪᱮᱫ ᱞᱮᱠᱟ ᱨᱟᱜ ᱮᱫ ᱠᱟᱱ ᱛᱟᱞᱮᱭᱟ᱾ ᱱᱟᱭ ᱠᱚ ᱵᱟᱴᱮ ᱪᱚᱞᱮ ᱜᱮᱪᱷᱮ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱟᱯᱮ ᱥᱮᱫ ᱫᱟᱜ ᱫᱟ ᱥᱮ ᱵᱟᱝ? ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱞᱮ ᱥᱮᱫ ᱫᱚ ᱥᱮᱛᱟᱜ ᱠᱷᱚᱡ ᱜᱮ, ᱦᱚᱞᱟ ᱠᱷᱚᱡ ᱜᱮ ᱟᱹᱰᱤ ᱡᱟᱹᱥᱛᱤ ᱫᱟᱜ ᱫᱟᱭ ᱥᱮᱛᱟᱜ ᱠᱷᱚᱡ᱾ ᱟᱨ ᱡᱳᱨᱮ ᱫᱟᱜ ᱮᱫ ᱠᱟᱱᱟᱭ ᱱᱚᱛᱮ ᱫᱚ᱾ ᱟᱨ ᱢᱟᱱᱮ ᱱᱤᱛᱚᱜ ᱦᱚᱸᱭ ᱫᱟᱜ ᱮᱫ ᱠᱟᱱ ᱜᱮᱭᱟ, ᱵᱟᱭ ᱥᱤᱛᱩᱝ ᱠᱟᱫᱟ᱾ ᱟᱨ ᱡᱷᱤᱯᱤᱨ ᱡᱷᱤᱯᱤᱨ ᱫᱟᱜ ᱧᱩᱨᱩᱜ ᱠᱟᱱᱟ᱾ ᱟᱯᱮ ᱥᱮᱫ ᱪᱮᱫ ᱞᱮᱠᱟᱭ ᱫᱟᱜ ᱮᱫᱟ ᱥᱮ ᱵᱟᱝ, ᱠᱚᱢᱮᱱᱴ ᱨᱮ ᱯᱮ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱡᱟᱹᱥᱛᱤ ᱜᱮ ᱫᱟᱜ ᱮᱫᱟ ᱦᱚᱞᱟ ᱠᱷᱚᱡ, ᱟᱨ ᱟᱹᱰᱤ ᱡᱟᱹᱥᱛᱤ ᱜᱮ ᱨᱮᱭᱟᱲ ᱠᱟᱱᱟ, ᱫᱟᱜ ᱫᱟᱭ ᱛᱚ ᱟᱹᱰᱤ ᱡᱟᱹᱥᱛᱤ ᱜᱮ ᱨᱮᱭᱟᱲ ᱠᱟᱱᱟ, ᱠᱤᱪᱨᱤᱡ ᱠᱚᱦᱚᱸ ᱵᱟᱝ ᱨᱚᱦᱚᱲᱚᱜ ᱠᱟᱱᱟ᱾ ᱠᱤ ᱦᱚᱞᱟ ᱢᱩᱱᱩ, ᱳᱭ ᱨᱮ ᱢᱩᱱᱩ, ᱳᱭ ᱨᱮ ᱢᱩᱱᱩ, ᱳᱭ, ᱳᱭ, ᱳᱭ᱾ ᱟᱨ ᱡᱚᱞᱫᱤ ᱡᱚᱞᱫᱤ ᱠᱚᱢᱮᱱᱴ ᱠᱚᱨ ᱛᱟᱵᱚᱱ ᱯᱮ ᱜᱟᱛᱮ ᱠᱚ, ᱪᱮᱫ ᱞᱮᱠᱟ ᱦᱮᱱᱟᱜ ᱠᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱤᱧ ᱵᱟᱹᱵᱩ ᱥᱳᱱᱟ ᱨᱮᱯᱮ ᱧᱮᱞ ᱫᱟᱲᱮᱭᱟᱭ ᱠᱟᱱ ᱜᱮᱭᱟ, ᱚᱸᱰᱮ ᱜᱟᱛᱮᱜ ᱠᱟᱱᱟᱭ᱾ ᱚᱠᱚᱭ ᱨᱮ? ᱠᱚᱢᱮᱱᱴ ᱨᱮ ᱞᱟᱹᱭ ᱛᱟᱵᱚᱱ ᱯᱮ ᱜᱟᱛᱮ ᱠᱚ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱭᱫᱮ, ᱟᱭᱫᱮ, ᱟᱭᱫᱮ᱾ ᱟᱭᱫᱮ ᱢᱩᱱᱩ, ᱟᱭᱫᱮ ᱢᱩᱱᱩ᱾ ᱟᱭᱫᱮ, ᱟᱭᱫᱮ, ᱟᱭᱫᱮ᱾ ᱳᱭ, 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 ᱳᱭ᱾ ᱢᱟᱢᱟ, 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 ᱢᱟᱢᱟ᱾ ᱫᱟᱫᱟ ᱠᱚᱭ, ᱫᱟᱫᱟ? ᱫᱟᱫᱟ ᱠᱚᱭ? ᱳ ᱫᱟᱫᱟ᱾ ᱫᱟᱫᱟ ᱠᱚᱭ ᱢᱩᱱᱩ? ᱫᱟᱫᱟ ᱠᱚᱭ? ᱳ ᱫᱟᱫᱟ᱾ ᱵᱟᱹᱵᱩ ᱥᱳᱱᱟ ᱫᱚ, ᱳ ᱵᱟᱵᱟ ᱨᱮ᱾ ᱳᱭ ᱵᱟᱵᱟ ᱨᱮ᱾ ᱟᱪᱪᱷᱤ, ᱟᱪᱪᱷᱤ᱾ ᱪᱮᱫᱟᱜ ᱜᱮ ᱟᱪᱪᱷᱤ ᱠᱟᱱ ᱜᱤᱫᱽᱨᱟᱹ᱾ ᱪᱮᱫᱟᱜ ᱜᱮ ᱟᱪᱪᱷᱤ ᱫᱟᱭ᱾ ᱤᱧ ᱫᱚ ᱡᱚᱱᱢᱚ ᱠᱷᱚᱡ ᱜᱮ ᱱᱩᱭ ᱫᱚ ᱚᱱᱠᱟ ᱜᱮ ᱟᱪᱪᱷᱤ ᱛᱟᱞᱮᱭᱟᱭ᱾ ᱟᱭ ᱫᱮ ᱢᱩᱱᱩ, ᱟᱭ ᱫᱮ ᱢᱩᱱᱩ᱾ ᱡᱩᱫᱟᱹ ᱜᱮ ᱟᱪᱪᱷᱤ ᱠᱟᱱᱟᱭ᱾ ᱡᱚᱱᱢᱚ ᱠᱷᱚᱡ ᱜᱮ ᱵᱟᱝ ᱟᱪᱪᱷᱤ ᱢᱟ᱾ ᱟᱨ ᱠᱚᱢᱮᱱᱴ ᱠᱚ ᱛᱟᱵᱚᱱ ᱯᱮ, ᱥᱮᱭᱟᱨ ᱠᱚ ᱛᱟᱵᱚᱱ ᱯᱮ, ᱜᱟᱛᱮ ᱠᱚ ᱪᱮᱫ ᱞᱮᱠᱟ ᱦᱮᱱᱟᱜ ᱠᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱪᱮᱫ ᱞᱮᱠᱟ ᱟᱯᱮ ᱥᱮᱫ ᱥᱤᱛᱩᱝ ᱫᱟᱭ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱞᱮ ᱥᱮᱫ ᱫᱟᱜ ᱫᱟᱭ, ᱡᱟᱹᱥᱛᱤ ᱜᱮ ᱫᱟᱜ ᱫᱟᱭ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭ ᱠᱟᱱᱟ᱾ ᱟᱨ ᱱᱚᱜᱼᱚᱭ ᱛᱟᱞᱮ ᱟᱞᱮ ᱱᱟᱣᱟ ᱯᱮᱲᱟ ᱦᱚᱲ᱾ ᱱᱟᱣᱟ ᱯᱮᱲᱟ ᱞᱮ ᱥᱟᱸᱜᱮ ᱟᱠᱟᱱᱟ᱾ ᱥᱟᱸᱜᱮ ᱵᱟᱲᱟ ᱠᱟᱱᱟᱞᱮ᱾ ᱱᱟᱣᱟ ᱯᱮᱲᱟ ᱞᱮ ᱥᱟᱸᱜᱮ ᱟᱠᱟᱱᱟ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱥᱟᱸᱜᱮ ᱟᱠᱟᱱ ᱞᱮ ᱱᱟᱣᱟ ᱯᱮᱲᱟ ᱛᱮᱞᱮ ᱧᱮᱞᱚᱜ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭ ᱠᱟᱱᱟ, ᱞᱟᱭᱤᱵᱷ ᱨᱮ ᱦᱤᱡᱩᱜ ᱚᱠᱛᱚ ᱵᱟᱝ ᱧᱟᱢᱚᱜ ᱠᱟᱱᱟ᱾ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱪᱮᱫ ᱠᱟᱱᱟ ᱛᱟᱦᱞᱮ ᱠᱤᱪᱨᱤᱡ ᱠᱚ ᱩᱰᱩᱠ ᱠᱟᱱ ᱛᱮ? ᱩᱰᱩᱠ ᱠᱟᱜ ᱢᱮ, ᱤᱧ ᱢᱟᱴᱷ ᱪᱟᱞᱟᱜ ᱤᱧ ᱞᱟᱹᱭᱫᱟ᱾ ᱡᱮᱲᱮ ᱩᱫᱽᱜᱟᱹᱨ ᱠᱟᱱ, ᱫᱟᱜ ᱠᱮᱫ ᱨᱮᱦᱚᱸᱭ ᱟᱵᱟᱨ ᱩᱫᱽᱜᱟᱹᱨ ᱠᱟᱱᱟ᱾ ᱟᱨ ᱟᱯᱮ ᱥᱮᱫ ᱫᱟᱜ ᱮᱫ ᱛᱟᱵᱚᱱ ᱯᱮ᱾ ᱟᱨ ᱟᱞᱮ ᱥᱮᱫ ᱫᱚ ᱦᱚᱞᱟ ᱠᱷᱚᱡ ᱫᱟᱜ ᱮᱫᱟᱭ᱾ ᱱᱟᱥᱮ ᱨᱮ ᱤᱭᱟᱹ ᱵᱟᱹᱧ ᱟᱹᱪᱩᱨ ᱠᱟᱜᱼᱟ᱾ ᱦᱤᱡᱩᱜ ᱟᱠᱚ ᱥᱩᱠᱨᱤ ᱦᱟᱱᱟ ᱠᱚ ᱦᱮᱡ ᱞᱮᱱᱟ᱾ ᱦᱮᱡ ᱞᱮᱱᱟ ᱠᱚ᱾ ᱟᱲᱟᱜ ᱥᱟᱶᱛᱮ ᱜᱷᱟᱹᱲᱤ ᱠᱚ ᱦᱚᱯᱚᱱ ᱠᱚᱣᱟ᱾ ᱮᱭ ᱛᱚ᱾ ᱦᱮᱸ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭ ᱠᱟᱱᱟ, ᱞᱟᱭᱤᱵᱷ ᱨᱮ ᱦᱤᱡᱩᱜ ᱨᱮᱱᱟᱜ ᱥᱚᱢᱚᱭ ᱵᱟᱝ ᱧᱟᱢᱚᱜ ᱠᱟᱱᱟ, ᱚᱱᱟᱛᱮ ᱟᱭᱢᱟ ᱫᱤᱱ ᱯᱚᱨ ᱯᱚᱨ ᱜᱮ ᱞᱟᱭᱤᱵᱷ ᱨᱮ ᱦᱤᱡᱩᱜ ᱠᱟᱱᱟ᱾ ᱱᱤᱭᱟᱹ ᱫᱚ ᱪᱮᱫ ᱠᱟᱱᱟ? ᱱᱟᱣᱟ ᱱᱟᱣᱟ ᱟᱯᱰᱮᱴ ᱠᱮᱫ ᱱᱟᱣᱟ ᱱᱟᱣᱟ᱾ ᱪᱟᱞᱟᱣ ᱠᱟᱱᱟ, ᱥᱮᱛᱟᱜ ᱨᱮ ᱞᱟᱲᱟᱣ ᱠᱟᱱᱟ᱾ ᱞᱟᱭᱤᱱ ᱪᱟᱞᱟᱣ ᱠᱟᱱᱟ, ᱮᱱᱠᱷᱟᱱ ᱠᱷᱚᱱ ᱞᱟᱭᱤᱱ ᱡᱮ ᱵᱟᱹᱱᱩᱜᱼᱟ᱾ ᱪᱟᱞᱟᱣ ᱠᱟᱱ᱾ ᱧᱮᱞ ᱢᱮ, ᱠᱞᱟᱵᱽ ᱨᱮ ᱦᱮᱱᱟᱜᱼᱟ ᱥᱮ ᱵᱟᱹᱱᱩᱜᱼᱟ? ᱵᱟᱹᱱᱩᱜᱼᱟ, ᱵᱟᱹᱱᱩᱜᱼᱟ᱾ ᱠᱞᱟᱵᱽ ᱨᱮ ᱞᱟᱭᱤᱱ ᱜᱮ ᱵᱟᱹᱱᱩᱜᱼᱟ᱾ ᱚᱱᱟᱜᱮ ᱵᱷᱟᱜᱮ ᱛᱮ᱾ ᱵᱟᱨ ᱦᱚᱲ ᱦᱚᱸ᱾ ᱫᱟᱹᱲ ᱪᱮᱫ ᱪᱟᱵᱟ ᱪᱤᱠᱟᱹ? ᱜᱤᱫᱽᱨᱟᱹ ᱪᱟᱯᱟᱫ ᱫᱤᱧᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱪᱮᱫ ᱞᱚᱞᱚ ᱟᱹᱭᱠᱟᱹᱜ ᱠᱟᱱᱟ? ᱢᱟᱴᱷ ᱪᱟᱞᱟᱜ ᱤᱧ ᱞᱟᱹᱭᱫᱟ, ᱚᱱᱟᱧ ᱦᱮᱲᱦᱮᱫ ᱜᱚᱫ ᱠᱮᱫ᱾ ᱯᱟᱞᱮ ᱯᱩᱨᱟᱹ ᱠᱟᱨᱮᱱᱴ ᱞᱟᱲᱟᱣ ᱠᱟᱱᱟ, ᱚᱸᱰᱮ ᱧᱮᱞ ᱞᱟᱜᱟᱭ ᱢᱮ᱾ ᱱᱚᱸᱰᱮ ᱫᱚ ᱵᱟᱝ ᱞᱟᱲᱟᱣ ᱠᱟᱱᱟ, ᱞᱟᱭᱤᱱ ᱜᱮ ᱵᱟᱹᱱᱩᱜ ᱠᱟᱫᱟ, ᱩᱱᱠᱩᱣᱟᱜ ᱦᱚᱸ ᱵᱟᱹᱱᱩᱜ ᱠᱟᱫᱟ ᱪᱮᱫ ᱜᱮ ᱵᱟᱝ᱾ ᱫᱮ, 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 ᱳᱭ᱾ ᱦᱮᱸ᱾ ᱦᱚᱸ, ᱦᱚᱸ᱾ ᱩᱱᱤ ᱩᱫᱽᱜᱟᱹᱨᱚᱜ ᱠᱟᱱᱟ ᱟᱹᱰᱤ ᱳᱭ, ᱥᱚᱠᱛᱚ᱾ ᱩᱫᱽᱜᱟᱹᱨᱚᱜ ᱠᱟᱱᱟ, ᱵᱚᱦᱚᱜ ᱞᱚᱞᱚᱜ ᱠᱟᱱᱟ, ᱦᱮᱸ? ᱵᱟᱵᱟᱨᱮ, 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 ᱟᱫᱚ ᱵᱤᱲᱤ ᱛᱟᱦᱮᱸ ᱠᱟᱱ, ᱵᱤᱲᱤ ᱫᱚ ᱚᱠᱟ ᱨᱮ? ᱫᱮ, ᱵᱚᱦᱚᱜ ᱞᱚᱞᱚᱜ ᱠᱟᱱ ᱛᱟᱭᱟ, ᱱᱩᱭ ᱫᱚ ᱩᱫᱽᱜᱟᱹᱨ ᱫᱤ ᱠᱟᱱ ᱛᱟᱞᱮᱭᱟ, ᱞᱚᱞᱚ ᱠᱟᱱᱟ᱾ ᱚᱱᱛᱮ ᱨᱮ ᱛᱚ ᱵᱤᱱᱤ ᱛᱟᱦᱮᱸ ᱠᱟᱱ᱾ ᱚᱠᱚᱭ ᱵᱩᱛᱟᱹᱣ ᱠᱟᱫᱟ? ᱢᱚᱥᱟᱨᱤ ᱥᱮᱫ ᱨᱮ ᱛᱟᱦᱮᱸ ᱠᱟᱱ, ᱢᱚᱥᱟᱨᱤ ᱵᱚᱱ ᱠᱟᱴᱟᱣ ᱠᱟᱜ, ᱢᱚᱥᱟᱨᱤ ᱞᱟᱴᱷᱟ ᱦᱮᱱᱟᱜ ᱠᱟᱫᱟ, ᱦᱟᱱᱮ᱾ ᱳ ᱵᱟᱵᱟ ᱨᱮ, ᱳ ᱵᱟᱵᱟ ᱨᱮ, ᱳ ᱵᱟᱵᱟ ᱨᱮ᱾ ᱟᱵᱮᱱ ᱵᱮᱱ ᱵᱩᱴᱟᱹᱣ ᱠᱟᱜᱼᱟ, ᱤᱧ ᱵᱩᱴᱟᱹᱣ ᱠᱟᱜᱼᱟ᱾ ᱩᱫᱽᱜᱟᱹᱨ ᱫᱤ ᱠᱟᱱ ᱛᱟᱞᱮᱭᱟ ᱜᱟᱛᱮ ᱠᱚ, ᱟᱹᱰᱤ ᱡᱟᱹᱥᱛᱤ ᱞᱚᱞᱚ ᱟᱹᱭᱠᱟᱹᱜ ᱠᱟᱱᱟ᱾ ᱟᱨ ᱱᱚᱛᱮ ᱦᱚᱸ ᱫᱟᱜ ᱫᱟᱭ, ᱟᱨ ᱱᱚᱛᱮ ᱱᱩᱭ ᱫᱚ ᱩᱫᱽᱜᱟᱹᱨ ᱫᱤ ᱠᱟᱱᱟ ᱟᱹᱰᱤ ᱟᱸᱴ᱾ ᱟᱨ ᱤᱧ ᱫᱚ ᱢᱟᱸᱫᱟ ᱧᱟᱢ ᱠᱟᱫᱤᱧᱟ, ᱟᱨ ᱱᱩᱭ ᱫᱚ ᱩᱫᱽᱜᱟᱹᱨ ᱫᱤ ᱠᱟᱱ ᱛᱤᱧᱟ, ᱵᱟᱹᱵᱩ ᱛᱤᱧ ᱫᱚ᱾ ᱟᱨ ᱤᱧ ᱫᱚ ᱢᱤᱫ ᱜᱷᱟᱹᱲᱤ ᱯᱷᱮᱱ ᱵᱟᱢ ᱞᱟᱜᱟᱣ ᱠᱷᱟᱱ ᱵᱟᱭ ᱛᱷᱤᱨᱚᱜᱼᱟ᱾ ᱟᱨ ᱱᱚᱛᱮ ᱢᱟᱸᱫᱟ ᱧᱟᱢ ᱠᱟᱫᱤᱧᱟ, ᱱᱚᱛᱮ ᱤᱧ ᱢᱚᱡᱽ ᱵᱟᱹᱧ ᱟᱹᱭᱠᱟᱹᱣ ᱮᱫᱟ᱾ ᱳᱭ! ᱦᱚᱸ᱾ ᱟᱭᱫᱮ, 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 ᱟᱭᱫᱮ᱾ ᱦᱳᱭ, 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 ᱦᱳᱭ᱾ ᱦᱳᱭ, ᱦᱳᱭ, ᱦᱳᱭ᱾ ᱳᱭ ᱛᱚ, ᱧᱩᱨ ᱠᱟᱱ ᱠᱚ ᱛᱚ, ᱟᱨ ᱠᱟᱨᱮᱱᱴ ᱦᱚᱸᱭ ᱫᱟᱹᱲ ᱠᱟᱜᱼᱟᱭ, ᱞᱟᱭᱤᱱ ᱦᱚᱸ ᱵᱟᱝ ᱦᱤᱡᱩᱜ ᱠᱟᱱᱟ᱾ ᱠᱟᱨᱮᱱᱴ ᱦᱚᱸᱭ ᱫᱟᱹᱲ ᱠᱟᱜᱼᱟ᱾ ᱟᱨᱮ, ᱟᱹᱰᱤ ᱥᱟᱞᱟ᱾ ᱨᱮᱸᱜᱮᱡ ᱠᱮᱫᱮᱭᱟ, ᱨᱮᱸᱜᱮᱡ ᱠᱮᱫᱮᱭᱟ᱾ ᱮᱸᱜᱮᱡ ᱠᱮᱫᱮᱭᱟ, ᱮᱸᱜᱮᱡ᱾ ᱮᱸᱜᱮᱡ ᱠᱮᱫᱮᱭᱟ, ᱩᱱᱤ ᱜᱟᱹᱫᱟᱹ ᱦᱚᱯᱚᱱ ᱛᱟᱞᱮ ᱫᱚ᱾ ᱮᱸᱜᱮᱡ, ᱮᱸᱜᱮᱡ᱾ ᱪᱮᱫ ᱮᱢ ᱵᱟᱡᱟᱣ ᱠᱮᱫᱟ ᱪᱮᱫ? ᱮ ᱮᱜᱚᱜ ᱠᱟᱱᱟ, ᱮ ᱮᱜᱚᱜ᱾ ᱦᱮᱸ, ᱨᱮᱸᱜᱮᱡ ᱠᱟᱫᱮᱭᱟ, ᱮᱱᱟᱱ ᱠᱷᱚᱱ ᱵᱟᱭ ᱡᱚᱢ ᱠᱟᱫ ᱛᱟᱦᱮᱸᱜᱼᱟ᱾ ᱱᱤᱛᱚᱝ ᱫᱟᱠᱟ ᱡᱚᱢ ᱛᱟᱞᱮᱭᱟᱭ ᱜᱤᱫᱽᱨᱟᱹ ᱦᱚᱯᱚᱱ᱾ ᱤᱧ ᱢᱟ ᱡᱷᱟᱹᱲᱤ ᱩᱫᱽᱜᱟᱹᱨ ᱤᱫᱤᱧ ᱠᱟᱱᱟ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ ᱟᱨ ᱩᱥᱟᱹᱨᱟ ᱩᱥᱟᱹᱨᱟ ᱡᱚᱭᱮᱱ ᱜᱚᱫ ᱛᱟᱵᱚᱱ ᱯᱮ ᱛᱮᱦᱮᱧᱟᱜ ᱞᱟᱭᱤᱵᱷ ᱨᱮ᱾ ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱚᱠᱛᱚ ᱵᱟᱹᱞᱤᱧ ᱧᱟᱢ ᱮᱫᱟ, ᱚᱱᱟᱛᱮ ᱢᱟᱱᱮ ᱞᱟᱭᱤᱵᱷ ᱦᱚᱸ ᱵᱟᱹᱞᱤᱧ ᱦᱮᱡ ᱫᱟᱲᱮᱭᱟᱜ ᱠᱟᱱᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱠᱟᱡᱟᱠ ᱩᱫᱽᱜᱟᱹᱨ ᱠᱟᱱᱟ᱾ ᱟᱨ ᱟᱯᱮ ᱥᱮᱫ ᱪᱮᱫ ᱞᱮᱠᱟᱭ ᱫᱟᱜ ᱮᱫᱟ? ᱟᱞᱮ ᱥᱮᱫ ᱫᱚ ᱦᱚᱞᱟ ᱠᱷᱚᱡ ᱫᱟᱜ ᱠᱟᱱᱟ, ᱮᱱᱛᱮ ᱦᱚᱸ ᱠᱟᱡᱟᱠ ᱟᱹᱰᱤ ᱡᱳᱨ ᱜᱮ ᱩᱫᱽᱜᱟᱹᱨ ᱜᱮ ᱞᱚᱞᱚ ᱜᱮ ᱟᱹᱭᱠᱟᱹᱜ ᱠᱟᱱᱟ᱾ ᱦᱚᱞᱟ ᱠᱷᱚᱡ ᱫᱟᱜ ᱮᱫᱟᱭ᱾ ᱟᱨ ᱟᱯᱮ ᱥᱮᱫ ᱫᱟᱜ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, कमेंट कीजिए जल्दी जल्दी। ᱞᱟᱭᱤᱱ ᱮᱱᱟᱝ ᱠᱚ ᱦᱤᱡᱩᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱪᱟᱞᱟᱜ ᱠᱟᱱᱟ᱾ ᱮᱭ ᱫᱮ, ᱮᱛᱚᱠᱷᱚᱱᱮ ᱞᱟᱭᱤᱱᱴᱟ ᱮᱞᱳ᱾ ᱦᱳᱭᱛᱳ ᱞᱟᱭᱤᱱ ᱞᱟᱲᱟᱣ ᱫᱚ ᱵᱟᱝ, ᱚᱸᱰᱮ ᱞᱟᱭᱤᱱ ᱜᱮ ᱪᱟᱞᱟᱣ ᱟᱠᱟᱱ ᱛᱟᱭᱟ, ᱞᱟᱭᱤᱱ ᱵᱟᱝ ᱛᱟᱦᱮᱸ ᱠᱟᱱᱟ᱾ ᱞᱟᱭᱤᱱ ᱜᱮ ᱪᱟᱞᱟᱣ ᱟᱠᱟᱱ ᱛᱟᱦᱮᱱᱟ᱾ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ कमेंट कीजिए, जल्दी जल्दी कमेंट कीजिए, कैसे हैं आप लोग? ᱟᱭᱢᱟ ᱫᱤᱱ ᱠᱚ ᱦᱤᱱᱫᱤ ᱵᱟᱹᱧ ᱨᱚᱲ ᱠᱟᱜᱼᱟ, ᱡᱩᱫᱟᱹ ᱜᱮ ᱨᱚᱲ ᱟᱹᱭᱠᱟᱹᱜ ᱠᱟᱱᱟ ᱦᱤᱱᱫᱤ ᱛᱮ᱾ ᱦᱤᱱᱫᱤ ᱛᱮ ᱨᱚᱲ ᱦᱚᱸ ᱡᱩᱫᱟᱹ ᱜᱮ ᱟᱹᱭᱠᱟᱹᱜ ᱠᱟᱱᱟ᱾ ᱪᱟᱞᱟᱜ ᱦᱩᱭᱩᱜᱼᱟ ᱦᱩᱲᱩ ᱦᱮᱲᱦᱮᱫ, ᱪᱟᱞᱟᱜ ᱦᱩᱭᱩᱜ ᱛᱟᱵᱚᱱᱟ ᱦᱩᱲᱩ ᱦᱮᱲᱦᱮᱫ᱾ ᱚᱱᱟ ᱠᱚᱫᱚ ᱪᱮᱫ ᱟᱨ ᱪᱮᱫ? ᱠᱚᱢᱮᱱᱴ ᱛᱟᱵᱚᱱ ᱯᱮ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱜᱮᱢ ᱯᱞᱮ, ᱟᱭᱢᱟ ᱠᱚ ᱜᱮᱢ ᱠᱚ ᱮᱢ ᱠᱟᱜᱼᱟ᱾ ᱞᱟᱭᱤᱵᱷ ᱨᱮ᱾ ᱟᱨ ᱵᱷᱤᱰᱤᱭᱳ ᱠᱚᱦᱚᱸ ᱵᱟᱝ ᱮᱢ ᱦᱩᱭ ᱵᱟᱲᱟ ᱟᱠᱟᱱᱟ, ᱟᱭᱢᱟ ᱫᱤᱱ ᱦᱩᱭᱩᱜ ᱠᱟᱱᱟ᱾ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱞᱟᱹᱭ ᱛᱟᱵᱚᱱ ᱯᱮ᱾ कमेंट कीजिए, जल्दी जल्दी कमेंट कीजिए। कैसे हो आप लोग? ᱛᱤᱱᱟᱹᱜ ᱵᱟᱡᱟᱣ ᱮᱱᱟ? ᱮᱱᱟᱱ ᱠᱷᱚᱡ ᱛᱚ ᱟᱹᱰᱤ ᱴᱟᱭᱤᱢ᱾ 12:30᱾ ᱥᱮᱛᱟ, ᱥᱮᱛᱟ, ᱥᱮᱛᱟ᱾ ᱦᱳᱭ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ? ᱨᱚᱲ ᱛᱟᱞᱮ, ᱨᱚᱲ ᱛᱟᱞᱮ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱠᱚᱲᱟ ᱡᱟᱹᱯᱤᱫ ᱠᱮᱫ ᱜᱮ᱾ ᱡᱟᱹᱯᱤᱫ ᱠᱮᱫᱟᱹᱧ᱾ ᱡᱟᱹᱯᱤᱫ ᱧᱚᱜ ᱞᱮᱱ ᱜᱮ, ᱩᱞᱴᱟᱹ ᱵᱮᱞᱟᱧ ᱪᱟᱞᱟᱜᱼᱟ, ᱤᱧ ᱵᱮᱸᱜᱮᱫ ᱠᱟᱜᱼᱟ᱾ ᱤᱧ ᱟᱨᱦᱚᱸ ᱛᱚᱯᱟᱜ᱾ ᱢᱟ ᱛᱚ ᱪᱟᱞᱟᱜᱼᱟ᱾ ᱢᱤᱫ ᱜᱷᱟᱹᱲᱤᱡ ᱡᱤᱨᱟᱹᱣ ᱞᱮᱱ ᱜᱮ᱾ ᱧᱤᱫᱟᱹ ᱡᱟᱹᱯᱤᱫ ᱜᱮ ᱵᱟᱹᱧ ᱧᱟᱢ ᱮᱫᱟ᱾ ᱟᱨ ᱚᱠᱚᱭ ᱡᱟᱹᱯᱤᱫ ᱧᱟᱢᱮᱫ ᱠᱟᱱ? ᱢᱤᱫ ᱧᱤᱫᱟᱹ ᱵᱮᱨᱮᱫ ᱠᱟᱱᱟ, ᱦᱳᱭ, ᱤᱧ ᱢᱟ ᱟᱨᱦᱚᱸ ᱞᱟᱸᱜᱟ ᱪᱟᱵᱟᱜᱼᱟ᱾ ᱚᱠᱚᱭ ᱡᱟᱹᱯᱤᱫ ᱧᱟᱢ ᱫᱟ? ᱤᱧ ᱦᱚᱸ ᱵᱟᱹᱧ ᱡᱟᱹᱯᱤᱫ ᱧᱟᱢ ᱠᱟᱜᱼᱟ᱾ ᱤᱧ ᱫᱚ ᱟᱢ ᱞᱮᱠᱟ ᱡᱟᱹᱯᱤᱫ ᱠᱟᱜ᱾ ᱟᱢ ᱫᱚ ᱛᱚᱵᱩᱢ ᱡᱟᱹᱯᱤᱫ ᱠᱟᱜᱼᱟ᱾ ᱤᱧ ᱡᱟᱹᱯᱤᱫ ᱞᱟᱹᱜᱤᱫ, ᱤᱧ ᱡᱟᱹᱯᱤᱫ ᱠᱟᱜᱼᱟ᱾ ᱠᱚᱢᱮᱱᱴ ᱠᱚ ᱩᱥᱟᱹᱨᱟ ᱩᱥᱟᱹᱨᱟ ᱛᱮ, ᱟᱨ ᱪᱮᱫ ᱞᱮᱠᱟ ᱦᱮᱱᱟᱜ ᱟᱠᱟᱫ ᱯᱮᱭᱟ ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱡᱚᱞᱫᱤ ᱡᱚᱞᱫᱤ ᱠᱚᱢᱮᱱᱴ ᱠᱚ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱜᱟᱛᱮ ᱠᱚ, ᱠᱚᱢᱮᱱᱴ ᱨᱮ ᱞᱟᱹᱭ ᱛᱟᱵᱚᱱ ᱯᱮ᱾ ᱟᱭᱢᱟ ᱫᱤᱱ ᱯᱚᱨᱮ ᱞᱟᱭᱤᱵᱷ ᱨᱮ ᱦᱮᱡ ᱦᱩᱭ ᱠᱟᱱᱟ, ᱟᱫᱚ ᱱᱤᱛᱚᱜ ᱵᱮᱥᱛᱚ ᱜᱮ ᱢᱮᱱᱟᱜᱼᱟ᱾ ᱟᱨ ᱪᱮᱫ ᱠᱚ ᱪᱤᱠᱟᱹ ᱵᱟᱲᱟᱭᱮᱫ ᱠᱟᱱ ᱛᱟᱵᱚᱱᱟ, ᱩᱥᱟᱹᱨᱟ ᱩᱥᱟᱹᱨᱟ ᱛᱮ ᱠᱚᱢᱮᱱᱴ ᱨᱮ ᱞᱟᱹᱭ ᱛᱟᱵᱚᱱ ᱯᱮ᱾ ᱚᱸᱰᱮ ᱵᱟᱹᱵᱩ ᱥᱟᱶ ᱡᱟᱹᱯᱤᱫ ᱠᱮᱫᱮᱭᱟ᱾ ᱡᱟᱹᱯᱤᱫ ᱠᱮᱫᱟᱭ ᱩᱱᱤ ᱫᱚ᱾ ᱩᱱᱤ ᱫᱚ ᱦᱚᱲ ᱫᱚ ᱨᱮᱭᱟᱲᱮᱫ ᱠᱚ, ᱢᱟᱸᱫᱟ ᱧᱟᱢᱮᱫ ᱠᱚᱣᱟ, ᱟᱨ ᱩᱱᱤ ᱫᱚ ᱩᱫᱽᱜᱟᱹᱨ ᱠᱮᱫᱮᱭᱟ᱾ ᱦᱚᱲ ᱫᱚ ᱨᱮᱭᱟᱲᱮᱫ ᱠᱚᱣᱟ, ᱢᱟᱸᱫᱟ ᱧᱟᱢ ᱠᱟᱜ ᱠᱚᱣᱟ, ᱟᱨ ᱱᱩᱭ ᱫᱚ ᱯᱷᱮᱱ ᱦᱟᱣᱟᱭ ᱠᱷᱚᱡᱚᱜ ᱠᱟᱱᱟᱭ᱾ ᱤᱧ ᱫᱚ ᱩᱫᱽᱜᱟᱹᱨ ᱠᱟᱱᱟ ᱟᱨ ᱤᱧ ᱦᱚᱸ ᱢᱟᱸᱫᱟ ᱧᱟᱢ ᱠᱟᱹᱫᱤᱧᱟ, ᱢᱚᱡᱽ ᱵᱟᱹᱧ ᱟᱹᱭᱠᱟᱹᱣ ᱮᱫᱟ᱾ ᱟᱨ ᱱᱩᱭ ᱜᱤᱫᱽᱨᱟᱹ ᱵᱟᱹᱵᱩ ᱥᱚᱱᱟ ᱛᱤᱧ ᱫᱚ, ᱩᱱᱤ ᱫᱚ ᱤᱭᱟᱹ ᱢᱟᱱᱮ ᱯᱷᱮᱱ ᱦᱟᱣᱟᱭ ᱠᱷᱚᱡᱚᱜ ᱠᱟᱱᱟ, ᱯᱷᱮᱱ ᱦᱟᱣᱟ ᱡᱟᱹᱯᱤᱫ ᱛᱟᱭ᱾ ᱟᱨ ᱤᱧ ᱫᱚ ᱢᱟᱸᱫᱟ ᱧᱟᱢ ᱠᱟᱫᱤᱧᱟ, ᱯᱷᱮᱱ ᱦᱟᱣᱟ ᱨᱮ ᱵᱟᱹᱧ ᱛᱟᱦᱮᱸ ᱫᱟᱲᱮᱭᱟᱜ ᱠᱟᱱᱟ, ᱨᱮᱭᱟᱲ ᱤᱫᱤᱧ ᱠᱟᱱᱟ᱾ ᱡᱟᱹᱯᱤᱫ ᱡᱚᱝ ᱠᱟᱱᱟ, ᱧᱮᱞ ᱯᱮ᱾ ᱡᱟᱹᱥᱛᱤ ᱡᱟᱹᱯᱤᱫ ᱠᱟᱫᱟ᱾ ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ? ᱟᱭᱢᱟ ᱫᱤᱱ ᱯᱚᱨᱮ ᱞᱟᱭᱤᱵᱷ ᱨᱮ ᱦᱮᱡ ᱦᱩᱭ ᱠᱟᱱᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱞᱟᱦᱟᱛᱮ ᱪᱮᱫ ᱞᱮᱠᱟᱧ ᱛᱟᱦᱮᱸ ᱠᱟᱱᱟ ᱜᱟᱛᱮ ᱠᱚ, ᱟᱨ ᱱᱮᱛᱟᱨ ᱪᱮᱫ ᱞᱮᱠᱟᱧ ᱧᱮᱞᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱫᱚ ᱪᱮᱫ ᱞᱮᱠᱟᱧ ᱧᱮᱞᱚᱜ ᱠᱟᱱᱟ, ᱢᱟᱱᱮ ᱨᱚᱦᱚᱲ ᱜᱮ ᱥᱮ? ᱞᱟᱦᱟᱛᱮ ᱪᱮᱫ ᱞᱮᱠᱟᱧ ᱧᱮᱞᱚᱜ ᱠᱟᱱ ᱛᱟᱦᱮᱸᱜᱼᱟ, ᱟᱨ ᱱᱮᱛᱟᱨ ᱪᱮᱫ ᱞᱮᱠᱟᱧ ᱧᱮᱞᱚᱜ ᱠᱟᱱᱟ, ᱟᱫᱚᱧ ᱨᱚᱦᱚᱲ ᱪᱟᱵᱟᱭᱮᱱᱟ᱾ ᱟᱨ ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱡᱚᱞᱫᱤ ᱠᱚᱢᱮᱱᱴ ᱛᱟᱵᱚᱱ ᱯᱮ᱾ ᱠᱚᱢᱮᱱᱴ ᱨᱮ ᱞᱟᱹᱭ ᱛᱟᱵᱚᱱ ᱯᱮ, ᱪᱮᱫ ᱞᱮᱠᱟᱧ ᱧᱮᱞᱚᱜ ᱠᱟᱱᱟ? ᱤᱧ ᱢᱟᱸᱫᱟ ᱧᱟᱢ ᱠᱟᱫᱤᱧᱟ᱾ ᱥᱩᱱᱩᱢ ᱪᱮᱫ ᱥᱩᱱᱩᱢ ᱪᱮᱫ ᱩᱱᱟᱹᱜ ᱜᱮ ᱥᱤᱵᱤᱞᱟ᱾ ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱢᱟᱴᱷ ᱮᱢ ᱪᱟᱞᱟᱣ ᱞᱮᱱ ᱞᱟᱹᱭ ᱠᱮᱫᱟᱢ᱾ ᱡᱟᱹᱯᱤᱫ ᱵᱟᱹᱧ ᱧᱟᱢ ᱠᱟᱜᱼᱟ ᱢᱚᱡᱽ ᱛᱮ᱾ ᱵᱷᱤᱛᱨᱤ ᱨᱮ ᱵᱮᱨᱮᱫᱚᱜ ᱠᱟᱱ ᱛᱤᱧ ᱛᱟᱭᱟ, ᱵᱚᱦᱚᱜ ᱦᱟᱹᱥᱩ ᱨᱮ ᱵᱮᱨᱮᱫᱚᱜ ᱠᱟᱱ ᱛᱟᱭᱟ᱾ ᱡᱮ ᱥᱮᱨᱚᱠᱚᱢ ᱡᱟᱹᱯᱤᱫ ᱵᱟᱹᱧ ᱧᱟᱢ ᱠᱟᱜᱼᱟ᱾ ᱟᱨ ᱵᱟᱵᱟ ᱦᱚᱸ ᱡᱟᱹᱯᱤᱫ ᱵᱟᱭ ᱧᱟᱢ ᱠᱟᱜᱼᱟ, ᱩᱱᱤ ᱦᱚᱸ ᱡᱟᱹᱯᱤᱫ ᱠᱟᱱᱟ᱾ ᱟᱨ ᱤᱧ ᱦᱚᱸ ᱡᱟᱹᱯᱤᱫ ᱠᱟᱱᱟ, ᱟᱸᱜᱟ ᱠᱮᱫ ᱠᱟᱱᱟ᱾ ᱤᱧ ᱦᱚᱸ ᱡᱟᱹᱯᱤᱫ ᱵᱟᱹᱧ ᱧᱟᱢ ᱠᱟᱜᱼᱟ᱾ ᱩᱥᱟᱹᱨᱟ ᱨᱮ ᱨᱟᱜ ᱮᱫ ᱠᱟᱱ ᱛᱟᱦᱮᱸ, ᱧᱤᱫᱟᱹ ᱵᱮᱲᱟ ᱵᱟᱭ ᱥᱟᱰᱮ ᱠᱟᱱ ᱛᱟᱦᱮᱸ, ᱥᱟᱰᱮ ᱠᱟᱱ ᱛᱟᱦᱮᱸ, ᱟᱹᱰᱤ ᱡᱳᱨ ᱨᱟᱜ ᱮᱫ ᱠᱟᱱ ᱛᱟᱦᱮᱸ᱾ ᱥᱮᱨᱚᱠᱚᱢ ᱡᱟᱹᱯᱤᱫ ᱵᱟᱹᱧ ᱧᱟᱢ ᱠᱟᱜᱼᱟ᱾ ᱱᱤᱛᱚᱜ ᱫᱚ ᱦᱚᱵᱚᱨ ᱠᱮᱫᱟᱹᱧ᱾ ᱟᱨ ᱤᱧᱟᱹᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ ᱜᱟᱛᱮ ᱠᱚ᱾ ᱟᱨ ᱠᱚᱢᱮᱱᱴ ᱨᱮᱯᱮ ᱞᱟᱹᱭ ᱛᱟᱵᱚᱱᱟ ᱪᱮᱫ ᱞᱮᱠᱟᱧ ᱧᱮᱞᱚᱜ ᱠᱟᱱ ᱛᱟᱵᱚᱱᱟ, ᱤᱧ ᱦᱚᱲᱢᱚ ᱜᱮ ᱧᱮᱞᱚᱜ ᱠᱟᱱᱟ ᱥᱮ ᱡᱩᱫᱟᱹ ᱜᱮ ᱧᱮᱞᱚᱜ ᱠᱟᱱᱟ, ᱞᱟᱦᱟᱛᱮ ᱠᱷᱚᱱ ᱪᱮᱫ ᱞᱮᱠᱟ ᱧᱮᱞᱚᱜ ᱠᱟᱱ ᱛᱟᱵᱚᱱᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱᱟ, ᱪᱮᱫᱟᱜ ᱥᱮ ᱟᱹᱰᱤ ᱜᱷᱟᱹᱲᱤᱡ ᱞᱟᱭᱤᱵᱷ ᱨᱮ ᱵᱟᱹᱧ ᱦᱮᱡ ᱠᱟᱱᱟ᱾ ᱢᱟᱱᱮ ᱠᱚᱢ ᱠᱚᱢ ᱜᱮ ᱴᱟᱭᱤᱢ, ᱥᱮᱨᱚᱠᱚᱢ ᱴᱟᱭᱤᱢ ᱨᱮ ᱞᱟᱭᱤᱵᱷ ᱨᱮᱦᱚᱸ ᱵᱟᱹᱧ ᱦᱮᱡ ᱠᱟᱱᱟ᱾ ᱟᱨ ᱟᱭᱢᱟ ᱫᱤᱱ ᱯᱚᱨᱮ ᱞᱟᱭᱤᱵᱷ ᱨᱮᱧ ᱦᱮᱡ ᱠᱟᱱᱟᱹᱧ᱾ ᱜᱚᱞᱯᱚ ᱞᱟᱹᱜᱤᱫ᱾ ᱟᱨ ᱛᱚᱵᱮ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ ᱜᱟᱛᱮ ᱠᱚ᱾ ᱜᱟᱯᱟ ᱱᱚᱝᱠᱟ ᱴᱟᱭᱤᱢ ᱨᱮᱜᱮ ᱞᱟᱭᱤᱵᱷ ᱨᱮ ᱦᱤᱡᱩᱜ ᱛᱟᱵᱚᱱᱟ᱾ ᱟᱨ ᱟᱹᱰᱤ ᱜᱷᱟᱹᱲᱤᱡ ᱢᱟᱱᱮ ᱵᱟᱹᱧ ᱦᱮᱡ ᱞᱮᱱᱠᱷᱟᱱ ᱟᱨ ᱵᱟᱹᱧ, ᱢᱟᱱᱮ ᱵᱟᱹᱧ ᱫᱟᱲᱮᱭᱟᱜ ᱛᱚ᱾ ᱵᱟᱹᱧ ᱦᱮᱡ ᱞᱮᱱᱠᱷᱟᱱ ᱟᱨ ᱢᱟᱱᱮ ᱪᱮᱫ ᱤᱧ ᱞᱟᱹᱭᱟ, ᱢᱟᱱᱮ ᱞᱟᱭᱤᱵᱷ ᱦᱚᱸ ᱵᱟᱭ, ᱢᱟᱱᱮ ᱨᱚᱲ ᱦᱚᱸ ᱵᱟᱭ ᱨᱚᱲ ᱦᱚᱪᱚᱭᱟ᱾ ᱵᱮᱥ, ᱴᱷᱤᱠ ᱜᱮᱭᱟ, ᱛᱟᱦᱚᱞᱮ ᱛᱮᱦᱮᱧ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨ ᱱᱟᱯᱟᱭ ᱜᱮ ᱛᱟᱦᱮᱱ ᱛᱟᱵᱚᱱ ᱯᱮ, ᱚᱲᱟᱜ ᱨᱮᱦᱚᱸ ᱱᱟᱯᱟᱭ ᱜᱮ ᱫᱚᱦᱚ ᱠᱚ ᱛᱟᱵᱚᱱ ᱯᱮ, ᱟᱨ ᱱᱟᱯᱟᱭ ᱜᱮ ᱛᱟᱦᱮᱱᱟ᱾ ᱟᱨ ᱞᱟᱭᱤᱵᱷ ᱫᱚ ᱱᱚᱰᱮ ᱜᱮ ᱢᱩᱪᱟᱹᱫ ᱮᱱᱟ᱾